ᱵᱷᱟᱨᱚᱛ ᱨᱮᱱᱟᱜ ᱥᱚᱝᱵᱤᱫᱷᱟᱱ ᱨᱮ ᱱᱤᱭᱟᱹ ᱚᱞ ᱟᱠᱟᱱᱟ, ᱟᱢ ᱡᱟᱦᱟᱸᱭ ᱥᱚᱸᱜᱮ ᱛᱮᱜᱮᱢ ᱵᱟᱯᱞᱟ ᱫᱟᱲᱮᱭᱟᱜ ᱠᱟᱱᱟ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱟᱹᱰᱤ ᱫᱟᱢᱟᱫᱟᱢ ᱜᱟᱨᱢᱟ ᱜᱟᱨᱟᱢ ᱠᱷᱚᱵᱚᱨ ᱠᱟᱱᱟ᱾ ᱟᱯᱮ ᱡᱟᱦᱟᱸᱭ ᱥᱚᱸᱜᱮ ᱛᱮ ᱵᱟᱯᱞᱟ ᱫᱟᱲᱮᱭᱟᱜᱼᱟ, ᱪᱮᱫᱟᱜ ᱥᱚᱝᱵᱤᱫᱷᱟᱱ ᱨᱮ ᱱᱤᱝᱠᱟ ᱚᱞ ᱟᱠᱟᱱᱟ᱾ ᱱᱤᱭᱟᱹ ᱫᱚ ᱤᱧ ᱫᱚ ᱵᱟᱹᱧ ᱧᱮᱞ ᱠᱮᱜᱼᱟ ᱥᱮ ᱱᱤᱭᱟᱹ ᱵᱷᱤᱰᱤᱭᱳ ᱵᱟᱹᱧ ᱵᱮᱱᱟᱣ ᱠᱮᱜᱼᱟ᱾ ᱢᱤᱫᱴᱮᱱ ᱵᱚᱭᱦᱟᱭ ᱠᱳᱞ ᱟᱹᱫᱤᱧᱟ, ᱩᱱᱤᱭᱟᱜ ᱧᱩᱛᱩᱢ ᱫᱚ ᱠᱟᱱᱟ ᱞᱳᱠᱟ ᱦᱟᱸᱥᱫᱟ᱾ ᱚᱠᱟ ᱨᱮᱱ ᱠᱟᱱᱟᱭ ᱵᱟᱝ ᱠᱟᱱᱟᱭ ᱡᱚᱛᱚᱧ ᱵᱟᱲᱟᱭ ᱜᱮᱭᱟ, ᱵᱟᱹᱧ ᱞᱟᱹᱭ ᱟᱯᱮᱭᱟ ᱚᱠᱟ ᱨᱮᱱ ᱠᱟᱱᱟᱭ ᱵᱟᱝ ᱠᱟᱱᱟᱭ, ᱞᱮᱠᱤᱱ ᱢᱤᱫᱴᱮᱱ ᱧᱩᱛᱩᱢᱟᱱ ᱥᱚᱠᱥ ᱢᱮᱱᱟᱭᱟ ᱞᱳᱠᱟ ᱦᱟᱸᱥᱫᱟ, ᱩᱱᱤ ᱜᱮ ᱤᱧᱟᱹᱜ ᱦᱳᱣᱟᱴᱥᱮᱯ ᱨᱮᱭ ᱠᱳᱞ ᱠᱟᱣᱫᱤᱧᱟ᱾ ᱱᱤᱭᱟᱹ ᱟᱯᱮ ᱯᱟᱲᱦᱟᱣ ᱯᱮ ᱥᱮ ᱤᱧ ᱯᱟᱲᱦᱟᱣ ᱠᱟᱛᱮ ᱟᱸᱡᱚᱢ ᱟᱯᱮ ᱠᱟᱱᱟ᱾ ᱱᱤᱭᱟᱹ ᱪᱮᱫ ᱠᱚ ᱚᱞ ᱟᱠᱟᱱᱟ ᱟᱸᱡᱚᱢ ᱯᱮ, ᱤᱥᱠᱮ ᱵᱟᱫ ᱞᱟᱦᱟ ᱵᱚᱱ ᱜᱟᱞᱢᱟᱨᱟᱣᱟ᱾ ᱦᱳᱭ ᱵᱚᱭᱦᱟ, ᱧᱮᱞ ᱯᱮ, ᱱᱤᱭᱟᱹ ᱡᱚ ᱞᱳᱠᱟ ᱦᱟᱸᱥᱫᱟᱭ ᱠᱳᱞ ᱠᱟᱣᱫᱤᱧᱟ, ᱩᱱᱤ ᱫᱚᱭ ᱰᱤᱞᱤᱴ ᱞᱮᱫᱟ᱾ ᱟᱫᱚ ᱤᱧ ᱛᱷᱚᱲᱟ ᱫᱤᱢᱟᱜᱽ ᱡᱟᱫᱟ ᱫᱟᱹᱲᱮᱫ ᱠᱟᱱ ᱛᱮ ᱚᱱᱟᱛᱮ ᱞᱟᱦᱟᱛᱮ ᱤᱧ ᱫᱚ ᱥᱠᱨᱤᱱᱥᱚᱴ ᱠᱟᱛᱮᱧ ᱫᱚᱦᱚ ᱞᱮᱫᱟ᱾ ᱟᱫᱚ ᱱᱚᱜᱼᱚ ᱱᱟᱜᱤᱧ ᱯᱟᱲᱦᱟᱣ ᱟᱯᱮ ᱠᱟᱱᱟ, ᱪᱮᱫ ᱞᱟᱹᱭ ᱢᱮᱱᱫᱟ ᱞᱳᱠᱟ ᱦᱟᱸᱥᱫᱟ ᱟᱨ ᱪᱮᱫ ᱮ ᱢᱤᱛᱟᱹᱧ ᱠᱟᱱᱟ ᱤᱧ, ᱟᱫᱚ ᱚᱱᱟᱜᱮ ᱤᱧᱤᱧ ᱯᱟᱲᱦᱟᱣ ᱟᱯᱮ ᱠᱟᱱᱟ᱾ ᱛᱚ ᱱᱤᱭᱟᱹ ᱪᱮᱫ ᱚᱞ ᱠᱟᱱᱟ, ᱟᱯᱮ ᱦᱚᱸ ᱯᱟᱲᱦᱟᱣ ᱯᱮ, ᱤᱧ ᱦᱚᱸᱧ ᱯᱟᱲᱦᱟᱣ ᱮᱫᱟ᱾ भारतीय संविधान, विशेष रूप से अनुच्छेद 21, नागरिकों को अपनी पसंद के व्यक्ति से विवाह करने का अधिकार देता है। यह अंतरजातीय विवाह को वैध बनाता है और किसी भी व्यक्ति को अपनी पसंद के व्यक्ति से विवाह करने से रोकने की अनुमति नहीं देता है। ᱱᱤᱭᱟᱹ ᱞᱟᱛᱟᱨ ᱚᱞ ᱟᱠᱟᱱ ᱱᱤᱭᱟᱹ ᱥᱚᱝᱵᱤᱫᱷᱟᱱ ᱠᱟ ᱚᱱᱩᱪᱷᱮᱫ 19, ᱱᱤᱭᱟᱹ ᱦᱚᱸ ᱢᱤᱫᱴᱮᱱ ᱱᱤᱭᱟᱹ ᱨᱮᱱᱟᱜ ᱤᱭᱟᱹ ᱥᱚᱵᱫ ᱠᱟᱱ ᱜᱮᱭᱟ᱾ ᱦᱮᱸ, ᱱᱩᱠᱩ ᱡᱤᱛᱱᱟ ᱵᱷᱤ ᱟᱵᱚ ᱤᱥᱟᱹᱭ ᱵᱚᱭᱦᱟ ᱦᱮᱱᱟᱜ ᱠᱚᱣᱟ, ᱱᱩᱠᱩ ᱫᱚ ᱱᱤᱭᱟᱹ ᱥᱚᱝᱵᱤᱫᱷᱟᱱ ᱠᱚ ᱯᱷᱚᱞᱳᱭᱮᱫᱟ᱾ ᱥᱚᱝᱵᱤᱫᱷᱟᱱ, ᱩᱱᱠᱩ ᱫᱚ ᱥᱚᱢᱟᱡᱽ ᱵᱟᱠᱚ ᱧᱮᱞ ᱮᱫᱟ ᱛᱚ᱾ ᱥᱚᱝᱵᱤᱫᱷᱟᱱ ᱨᱮ ᱪᱮᱫ ᱚᱞ ᱠᱚᱜ ᱠᱟᱱᱟ ᱥᱮ ᱟᱵᱚ ᱵᱟᱭᱵᱮᱞ ᱨᱮ ᱪᱮᱫ ᱚᱞ ᱠᱟᱱᱟ, ᱚᱱᱟ ᱠᱚ, ᱚᱱᱟ ᱦᱤᱥᱟᱹᱵ ᱛᱮᱠᱚ ᱪᱟᱞᱟᱜᱼᱟ᱾ ᱥᱚᱢᱟᱡᱽ ᱫᱚ ᱵᱷᱟᱲ ᱢᱮ ᱡᱟᱭ, ᱥᱚᱢᱟᱡᱽ ᱨᱮᱱᱟᱜ ᱠᱳᱭ ᱞᱮᱱᱟ ᱫᱮᱱᱟ ᱩᱱᱠᱩ ᱫᱚ ᱵᱟᱹᱱᱩᱜ ᱛᱟᱠᱚᱣᱟ᱾ ᱟᱵᱟᱨ ᱥᱟᱱᱛᱟᱲ ᱥᱚᱢᱟᱡᱽ ᱦᱤᱡᱩᱜ ᱠᱟᱱᱟ ᱛᱚ, ᱟᱨ ᱥᱟᱱᱛᱟᱲ ᱥᱚᱢᱟᱡᱽ ᱨᱮᱱᱟᱜ ᱠᱳᱭ ᱞᱮᱱᱟ ᱫᱮᱱᱟ, ᱚᱱᱟᱛᱮ ᱱᱩᱠᱩ ᱟᱞᱟᱜᱽ ᱠᱚ ᱢᱤᱫᱴᱮᱱ ᱵᱮᱱᱟᱣ ᱥᱮ ᱵᱟᱝ, ᱡᱚ ᱟᱵᱚ ᱥᱟᱱᱛᱟᱲ ᱥᱚᱢᱟᱡᱽ ᱟᱞᱟᱜᱽ ᱥᱚᱢᱟᱡᱽ ᱠᱚ ᱵᱮᱱᱟᱣ ᱟᱠᱟᱫ ᱠᱟᱱᱟ᱾ ᱛᱚᱵᱮ ᱱᱤᱭᱟᱹ ᱵᱟᱝ, ᱵᱟᱵᱚᱱ ᱧᱟᱯᱟᱢᱚᱜᱼᱟ, ᱵᱟᱵᱚᱱ ᱚᱱᱠᱟ ᱫᱩᱲᱩᱵ ᱧᱟᱯᱟᱢᱚᱜ ᱜᱮᱭᱟ ᱵᱚᱱ, ᱞᱮᱠᱤᱱ ᱚᱱᱠᱟ ᱫᱚ ᱵᱟᱝ, ᱡᱚ ᱟᱵᱚ ᱪᱮᱫ ᱞᱮᱠᱟ ᱥᱚᱨᱦᱟᱭ ᱠᱚᱨᱮ, ᱵᱟᱦᱟ ᱠᱚᱨᱮ ᱵᱚᱱ ᱫᱩᱲᱩᱵ ᱧᱟᱯᱟᱢᱚᱜᱼᱟ, ᱚᱱᱠᱟ ᱵᱟᱵᱚᱱ ᱫᱩᱲᱩᱵ ᱧᱟᱯᱟᱢᱚᱜ ᱠᱟᱱᱟ᱾ ᱫᱤᱥᱟᱹᱭ ᱦᱚᱲ ᱵᱟᱝ, ᱢᱤᱫᱴᱮᱡ ᱠᱟᱛᱷᱟᱧ ᱢᱮᱱᱟ, ᱥᱚᱝᱵᱤᱫᱷᱟᱱ 1% ᱦᱚᱸ ᱵᱟᱠᱚ ᱯᱷᱚᱞᱳᱭᱮᱫᱟ᱾ ᱠᱷᱟᱹᱞᱤ ᱠᱚ ᱯᱷᱚᱞᱳᱭᱮᱫ ᱠᱷᱟᱱ ᱪᱮᱫ? ᱟᱨᱴᱤᱠᱚᱞ 25, ᱟᱨᱴᱤᱠᱚᱞ 19, ᱟᱨᱴᱤᱠᱚᱞ 21, 22, 23, 24, 25 ᱦᱟᱹᱵᱤᱡ ᱠᱚ ᱯᱷᱚᱞᱳᱭᱮᱫᱟ᱾ ᱤᱥᱠᱟ ᱚᱫᱷᱤᱠ ᱵᱟᱠᱚ ᱯᱷᱚᱞᱳᱭᱮᱫᱟ᱾ ᱚᱠᱟ ᱟᱠᱚ ᱡᱟᱹᱨᱩᱨᱤ ᱠᱚ ᱠᱟᱱᱟ, ᱚᱱᱟ ᱠᱚ ᱯᱷᱚᱞᱳᱭᱮᱫᱟ᱾ ᱟᱭᱢᱟ ᱞᱮᱠᱟᱱ ᱥᱚᱝᱵᱤᱫᱷᱟᱱ ᱨᱮ ᱢᱮᱱᱟᱜᱼᱟ, ᱚᱱᱟ ᱵᱟᱠᱚ ᱯᱷᱚᱞᱳᱭᱮᱫᱟ᱾ ᱢᱤᱫᱴᱮᱱ ᱠᱟᱛᱷᱟᱧ ᱞᱟᱹᱭ ᱟᱯᱮ ᱠᱟᱱᱟ, ᱡᱚ ᱥᱚᱝᱵᱤᱫᱷᱟᱱ ᱠᱤᱛᱟᱹᱵ ᱤᱧ ᱴᱷᱮᱱ ᱢᱮᱱᱟᱜᱼᱟ, ᱚᱱᱟᱛᱮ ᱤᱧ ᱫᱚ ᱥᱚᱝᱵᱤᱫᱷᱟᱱ ᱠᱤᱛᱟᱹᱵ ᱛᱮᱦᱮᱧ ᱜᱟᱞᱢᱟᱨᱟᱣ ᱮᱫᱟ᱾ ᱱᱚᱜᱼᱚᱭ ᱥᱚᱝᱵᱤᱫᱷᱟᱱ ᱢᱮᱱᱟᱜᱼᱟ, ᱴᱷᱤᱠ ᱜᱮᱭᱟ, ᱱᱚᱜᱼᱚᱭ ᱥᱚᱝᱵᱤᱫᱷᱟᱱ, ᱴᱷᱤᱠ ᱜᱮᱭᱟ᱾ ᱟᱨ ᱟᱸᱡᱚᱢ ᱯᱮ, ᱢᱤᱫᱴᱮᱱ ᱦᱮᱱᱟᱜᱼᱟ, ᱢᱤᱫᱴᱮᱱ ᱱᱟᱥᱮ ᱱᱤᱭᱟᱹ ᱧᱮᱞ ᱯᱮ, ᱢᱟᱫᱽᱨᱟᱥ ᱦᱟᱭ ᱠᱳᱨᱴ ᱨᱮ, ᱤᱥᱠᱮ ᱵᱟᱫ ᱱᱤᱛᱚᱜ ᱵᱚᱱ ᱡᱩᱫᱟᱹ ᱟᱹᱜᱩᱭᱮᱫᱟ᱾ ᱱᱚᱰᱮ ᱚᱞ ᱠᱟᱱᱟ, ᱱᱤᱭᱟᱹ ᱢᱟᱫᱽᱨᱟᱥ ᱦᱟᱭ ᱠᱳᱨᱴ ᱨᱮᱱᱟᱜ ᱟᱫᱮᱥ ᱠᱟᱱᱟ, ᱴᱷᱤᱠ ᱜᱮᱭᱟ᱾ ᱱᱤᱭᱟᱹ ईसाई कानून के मुताबिक शादी की तो एससी दर्जा होगा खत्म। मद्रास हाई कोर्ट का आदेश, दर्जा से अपना धर्म छोड़ा तो आरक्षण का फायदा नहीं। ᱧᱮᱞ ᱠᱮᱫᱟ ᱯᱮ, ᱵᱚᱞᱮ ᱱᱤᱭᱟᱹ ᱡᱚ ᱢᱟᱫᱽᱨᱟᱥ ᱦᱟᱭ ᱠᱳᱨᱴ ᱨᱮᱱᱟᱜ ᱟᱫᱮᱥ ᱠᱟᱱᱟ, ᱞᱮᱠᱤᱱ ᱱᱤᱭᱟᱹ ᱦᱟᱨᱮᱠ ᱨᱟᱡᱽ ᱨᱮᱜᱮ ᱞᱟᱹᱜᱩᱜᱼᱟ᱾ ᱡᱚ ᱱᱤᱭᱟᱹ ᱚᱸᱰᱮ ᱢᱟᱫᱽᱨᱟᱥ ᱦᱟᱭ ᱠᱳᱨᱴ ᱨᱮᱱᱟᱜ ᱡᱚ ᱟᱫᱮᱥ ᱠᱟᱱᱟ ᱛᱚ, ᱚᱱᱟ ᱦᱟᱨᱮᱠ ᱨᱟᱡᱽ ᱨᱮᱜᱮ ᱞᱟᱹᱜᱩᱜᱼᱟ᱾ ᱟᱨ ᱞᱮᱠᱤᱱ ᱦᱟᱨᱮᱠ ᱦᱚᱲ ᱱᱩᱠᱩ ᱫᱚ ᱤᱥᱟᱹᱭ ᱦᱚᱲ ᱵᱟᱠᱚ ᱢᱟᱱᱟᱣᱟ, ᱱᱤᱭᱟᱹ ᱠᱚᱫᱚ ᱵᱟᱠᱚ ᱢᱟᱱᱟᱣᱟ᱾ ᱩᱱᱠᱩ ᱫᱷᱚᱨᱚᱢ ᱠᱚ ᱢᱟᱱᱟᱣᱟ, ᱞᱮᱠᱤᱱ ᱱᱤᱭᱟᱹ ᱡᱚ ᱵᱷᱟᱨᱚᱛᱤᱭᱚ ᱥᱚᱝᱵᱤᱫᱷᱟᱱ ᱱᱩᱠᱩ ᱫᱚ ᱵᱟᱠᱚ ᱢᱟᱱᱟᱣᱟ᱾ ᱢᱟᱱᱟᱣᱟ ᱠᱚ ᱪᱮᱫ? 21 ᱠᱚ ᱢᱟᱱᱟᱣᱟ, ᱡᱚ ᱡᱟᱦᱟᱸᱭ ᱴᱷᱮᱱ ᱵᱟᱯᱞᱟ ᱫᱟᱲᱮᱭᱟᱜᱼᱟ, ᱟᱨ ᱠᱚ ᱢᱟᱱᱟᱣᱟ ᱪᱮᱫ? 25, ᱟᱨ ᱠᱚ ᱢᱟᱱᱟᱣᱟ 19, ᱟᱨ ᱠᱚ ᱢᱟᱱᱟᱣᱟ 21, 22, 23, ᱡᱚ ᱜᱮ ᱦᱮᱱᱟᱜ ᱠᱚ ᱢᱟᱱᱟᱣᱟ᱾ ᱛᱮᱦᱮᱧ ᱫᱚ ᱚᱞ ᱴᱳᱴᱟᱞ ᱤᱧ ᱞᱟᱹᱭ ᱟᱯᱮᱭᱟ, ᱤᱥᱟᱹᱭ ᱦᱚᱲ ᱪᱮᱫ ᱠᱚ ᱠᱟᱹᱱᱩᱱ ᱵᱟᱠᱚ ᱢᱟᱱᱟᱣ ᱮᱫᱟ, ᱵᱟᱠᱚ ᱯᱷᱚᱞᱳᱭᱮᱫᱟ, ᱟᱨ ᱪᱮᱫ ᱠᱚ ᱠᱟᱹᱱᱩᱱ ᱠᱚ ᱯᱷᱚᱞᱳᱭᱮᱫᱟ, ᱚᱱᱟ ᱡᱚᱛᱚᱧ ᱞᱟᱹᱭ ᱟᱯᱮ ᱞᱟᱹᱜᱤᱫ ᱱᱤᱭᱟᱹ ᱵᱷᱤᱰᱤᱭᱳ ᱨᱮᱜᱮ᱾ ᱱᱟᱥᱮᱭᱟᱜ ᱵᱷᱤᱰᱤᱭᱳ ᱞᱟᱢᱵᱟ ᱪᱟᱞᱟᱜᱼᱟ, ᱴᱷᱤᱠ ᱜᱮᱭᱟ᱾ ᱡᱚ ᱢᱟᱫᱽᱨᱟᱥ ᱦᱟᱭ ᱠᱳᱨᱴ ᱨᱮᱱᱟᱜ ᱡᱚ ᱠᱟᱹᱱᱩᱱ ᱠᱟᱱ, ᱚᱱᱟ ᱫᱚ ᱦᱟᱨᱮᱠ ᱨᱟᱡᱽ ᱨᱮᱜᱮ ᱞᱟᱜᱟᱜᱼᱟ᱾ ᱟᱫᱚ ᱢᱤᱫᱴᱮᱱ ᱪᱮᱫ ᱞᱮᱠᱟᱛᱮ ᱞᱟᱜᱟᱜᱼᱟ, ᱚᱱᱟ ᱦᱚᱸᱧ ᱞᱟᱹᱭ ᱟᱯᱮ ᱠᱟᱱᱟ, ᱚᱠᱟ ᱫᱷᱟᱨᱟ ᱨᱮ ᱞᱟᱜᱟᱜᱼᱟ᱾ ᱢᱤᱫᱴᱮᱱ ᱚᱱᱩᱪᱷᱮᱫ 141, ᱱᱤᱭᱟᱹ ᱚᱞ ᱠᱟᱱᱟ, उच्चतम न्यायालय द्वारा घोषित विधि भारत के राज्य क्षेत्र के भीतर सभी न्यायालय पर आबंटन होगी, ᱭᱟᱱᱤ ᱢᱚᱛᱞᱚᱵ ᱦᱟᱨ ᱮᱠ ᱨᱟᱡᱽ ᱨᱮᱜᱮ ᱞᱟᱹᱜᱩᱜᱼᱟ, ᱦᱟᱨ ᱮᱠ ᱦᱚᱲᱮ ᱢᱟᱱᱟᱣᱟ᱾ ᱞᱮᱠᱤᱱ ᱟᱵᱚ ᱡᱮᱛᱱᱟ ᱵᱷᱤ ᱤᱥᱟᱹᱭ ᱦᱚᱲ ᱫᱚ ᱵᱟᱠᱚ ᱢᱟᱱᱟᱣᱟ, ᱥᱮ ᱟᱨ ᱦᱚᱲ ᱦᱚᱸ ᱵᱟᱠᱚ ᱢᱟᱱᱟᱣᱟ᱾ ᱞᱮᱠᱤᱱ ᱱᱤᱭᱟᱹ ᱥᱚᱝᱵᱤᱫᱷᱟᱱ ᱨᱮ ᱚᱞ ᱦᱮᱱᱟᱜᱼᱟ, ᱴᱷᱤᱠ ᱜᱮᱭᱟ᱾ ᱞᱮᱠᱤᱱ ᱱᱚᱜᱼᱚᱭ ᱧᱮᱞ ᱯᱮ, ᱱᱚᱰᱮ ᱦᱚᱸ ᱚᱞ ᱠᱟᱱᱟ ᱵᱚᱞᱮ ᱱᱤᱝᱠᱟ ᱱᱤᱝᱠᱟ ᱵᱚᱞᱮ ᱦᱟᱨ ᱮᱠ ᱨᱟᱡᱽ ᱨᱮ ᱞᱟᱜᱟᱣᱼᱟ, ᱞᱮᱠᱤᱱ ᱱᱩᱠᱩ ᱵᱟᱠᱚ ᱢᱟᱱᱟᱣᱟ᱾ ᱟᱨᱦᱚᱸ ᱢᱤᱫᱴᱮᱱ ᱪᱮᱫ ᱵᱟᱠᱚ ᱯᱷᱚᱞᱳᱭᱮᱫᱟ, ᱟᱨᱴᱤᱠᱚᱞ 28, ᱱᱤᱭᱟᱹ ᱦᱚᱸ ᱟᱸᱡᱚᱢ ᱯᱮ ᱠᱟᱱᱟ, ᱟᱨᱴᱤᱠᱚᱞ 28 ᱱᱤᱭᱟᱹ ᱦᱚᱸᱠᱚ ᱢᱟᱱᱟᱣ ᱮᱫᱟ᱾ ᱮᱠ ᱢᱤᱱᱤᱴ ᱤᱧ ᱞᱟᱹᱭ ᱯᱮ ᱠᱟᱱᱟ, ᱚᱱᱟ ᱥᱤᱠᱥᱟ ᱨᱮᱱᱟᱜ ᱠᱟᱱᱟ, ᱵᱚᱞᱮ ᱥᱤᱠᱥᱟ ᱚᱱᱟ ᱫᱚ ᱪᱮᱫ ᱠᱟᱱᱟ, ᱡᱟᱦᱟᱱᱟᱜ ᱥᱤᱠᱥᱟ ᱥᱛᱚᱨ ᱨᱮ ᱟᱨ ᱟᱢ ᱫᱷᱚᱨᱚᱢ ᱵᱟᱢ ᱯᱟᱲᱦᱟᱣ ᱫᱟᱲᱮᱣᱟᱭᱟ, ᱟᱨ ᱱᱩᱠᱩ ᱠᱚ ᱯᱟᱲᱦᱟᱣᱮᱫ ᱠᱚᱣᱟ᱾ ᱟᱨ ᱮᱠ ᱢᱤᱱᱤᱴ, ᱱᱟᱥᱮᱭᱟᱜ ᱴᱟᱭᱤᱢ ᱞᱟᱜᱟᱜᱼᱟ᱾ ᱚᱸᱰᱮ ᱚᱞ ᱟᱠᱟᱱᱟ, ᱚᱱᱩᱪᱷᱮᱫ 28 ᱨᱮ ᱚᱞ ᱟᱠᱟᱱᱟ, किसी शिक्षा संस्था में कोई धार्मिक शिक्षा नहीं दी जाएगी। ᱡᱟᱫᱟ ᱵᱟᱹᱧ ᱯᱟᱲᱦᱟᱣ ᱟᱯᱮ ᱠᱟᱱᱟ, ᱱᱤᱭᱟᱹ ᱟᱯᱮ ᱥᱤᱫᱷᱟᱹ ᱥᱚᱨᱴᱠᱟᱴ ᱨᱮᱱᱟᱜ ᱞᱟᱹᱭ ᱟᱯᱮ ᱠᱟᱱᱟ᱾ ᱡᱟᱦᱟᱱᱟᱜ ᱥᱤᱠᱥᱟ ᱥᱛᱷᱚᱞ ᱨᱮ, ᱡᱮ ᱡᱟᱦᱟᱱᱟᱜ ᱯᱟᱲᱦᱟᱣ ᱪᱮ ᱥᱠᱩᱞ ᱠᱚᱞᱮᱡᱽ ᱦᱩᱭᱮᱱ, ᱟᱢ ᱚᱸᱰᱮ ᱟᱢ ᱫᱷᱟᱨᱢᱤᱠ ᱥᱤᱠᱥᱟ ᱵᱟᱢ ᱮᱢᱟᱣ ᱠᱚᱣᱟ᱾ ᱟᱨ ᱞᱮᱠᱤᱱ ᱤᱥᱟᱹᱭ ᱦᱚᱲ ᱪᱮᱫ ᱠᱚ ᱪᱤᱠᱟᱹᱭᱮᱫᱟ? ᱟᱠᱚᱣᱟᱜ ᱚᱱᱟ ᱢᱤᱥᱚᱱᱟᱨᱤ ᱨᱮ ᱯᱟᱲᱦᱟᱣᱮᱫ ᱠᱚᱣᱟ᱾ ᱢᱟ ᱧᱮᱞ ᱢᱮ, ᱡᱚᱛᱚ ᱟᱨᱴᱤᱠᱚᱞ 21 ᱮ ᱢᱟᱱᱟᱣᱟ, ᱟᱨᱴᱤᱠᱚᱞ 25 ᱮ ᱢᱟᱱᱟᱣᱟ, ᱞᱮᱠᱤᱱ ᱟᱨᱴᱤᱠᱚᱞ 28 ᱵᱟᱭ ᱢᱟᱱᱟᱣᱟ, ᱟᱨᱴᱤᱠᱚᱞ 141 ᱵᱟᱭ ᱢᱟᱱᱟᱣᱟ᱾ ᱯᱮ ᱟᱸᱡᱚᱢ᱾ ᱟᱫᱚ ᱪᱮᱫ ᱞᱮᱠᱟ ᱱᱩᱠᱩ ᱢᱮᱱ ᱠᱮᱭᱟ ᱵᱚᱞᱮ ᱥᱚᱝᱵᱤᱫᱷᱟᱱ ᱠᱚ ᱢᱟᱱᱟᱣ ᱮᱫᱟ? ᱚᱠᱟ ᱠᱚ ᱱᱩᱠᱩ ᱥᱚᱝᱵᱤᱫᱷᱟᱱ ᱠᱚ ᱢᱟᱱᱟᱣ ᱮᱫᱟ, ᱱᱩᱠᱩ ᱠᱚ ᱚᱠᱟ ᱠᱚ ᱢᱟᱱᱟᱣ ᱮᱫᱟ, ᱚᱠᱟ ᱠᱚ ᱟᱠᱚᱣᱟᱜ ᱯᱷᱟᱭᱫᱟ ᱢᱮᱱᱟᱜᱼᱟ ᱚᱱᱟ ᱠᱚ ᱢᱟᱱᱟᱣ ᱮᱫᱟ, ᱚᱠᱟᱴᱟᱜ ᱱᱩᱠᱥᱟᱱ ᱢᱮᱱᱟᱜᱼᱟ ᱚᱱᱟ ᱫᱚ ᱵᱟᱠᱚ ᱢᱟᱱᱟᱣ ᱮᱫᱟ᱾ ᱤᱱᱟᱹ ᱠᱟᱱᱟ ᱦᱟᱹᱠᱤᱠᱟᱛ᱾ ᱟᱨ ᱟᱞᱮ ᱠᱚᱞᱮ ᱨᱚᱲ ᱠᱷᱟᱡ ᱫᱚ ᱜᱟᱞᱟᱛ ᱜᱮᱭᱟ, ᱜᱟᱞᱟᱛ ᱜᱮᱭᱟ᱾ ᱵᱟᱝ, ᱱᱤᱭᱟᱹ ᱫᱚ ᱢᱤᱫᱴᱮᱱ ᱪᱤᱨᱜᱟᱹᱞ ᱨᱮᱱᱟᱜ ᱜᱮ ᱵᱷᱤᱰᱤᱭᱳᱧ ᱵᱮᱱᱟᱣ ᱟᱯᱮ ᱠᱟᱱᱟ, ᱟᱯᱮ ᱠᱚ ᱛᱟᱞᱟᱨᱮᱧ ᱟᱹᱜᱩᱭᱮᱫᱟ᱾ ᱟᱹᱰᱤ ᱢᱮᱦᱱᱚᱛ ᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱜᱟᱨ ᱟᱯᱮ ᱦᱚᱸᱯᱮ ᱧᱮᱞ ᱠᱷᱟᱡ, ᱪᱟᱞᱟᱣ ᱠᱟᱛᱮ ᱱᱤᱭᱟᱹ ᱛᱮ ᱜᱩᱜᱚᱞ ᱨᱮᱯᱮ ᱥᱟᱨᱪ ᱫᱟᱲᱮᱭᱟᱜᱼᱟ, ᱡᱟᱦᱟᱱᱟᱜ ᱜᱮ ᱥᱤᱠᱥᱟ ᱵᱟᱨᱮᱛᱮ ᱦᱚᱸ, ᱟᱨᱴᱤᱠᱚᱞ ᱭᱟ ᱚᱱᱩᱪᱷᱮᱫ 28, ᱱᱤᱭᱟᱹ ᱨᱮᱦᱚᱸ ᱧᱮᱞ ᱯᱮ, ᱚᱱᱩᱪᱷᱮᱫ 28 ᱱᱤᱭᱟᱹ ᱚᱞ ᱠᱟᱱᱟ, ᱵᱚᱞᱮ ᱫᱷᱟᱨᱢᱤᱠ ᱥᱛᱷᱚᱞ ᱨᱮ, ᱵᱟᱝ, ᱥᱚᱨᱤ, ᱥᱚᱨᱤ, ᱥᱤᱠᱥᱟ ᱡᱟᱭᱜᱟ ᱨᱮ, ᱥᱠᱩᱞ ᱠᱚᱞᱮᱡᱽ ᱨᱮ ᱟᱢ ᱫᱷᱚᱨᱢ ᱵᱟᱢ ᱯᱟᱲᱦᱟᱣ ᱫᱟᱲᱮᱣᱟᱭᱟ, ᱱᱤᱭᱟᱹ ᱚᱞ ᱠᱟᱱᱟ᱾ ᱟᱨ ᱥᱚᱸᱜᱮ ᱛᱮ ᱟᱨ ᱡᱟᱦᱟᱱᱟᱜ ᱠᱟᱹᱱᱩᱱ ᱜᱮ, ᱡᱟᱦᱟᱱᱟᱜ ᱠᱟᱹᱱᱩᱱ ᱥᱩᱯᱨᱤᱢ ᱠᱳᱨᱴ, ᱦᱟᱭ ᱠᱳᱨᱴ ᱮ ᱯᱟᱥ ᱮᱫᱟ ᱵᱷᱟᱨᱚᱛ ᱫᱤᱥᱚᱢ ᱞᱟᱹᱜᱤᱫ, ᱚᱱᱟ ᱦᱟᱨ ᱮᱠ ᱨᱟᱡᱽ ᱨᱮᱜᱮ ᱞᱟᱹᱜᱩᱜᱼᱟ᱾ ᱟᱨ ᱦᱟᱨ ᱮᱠ ᱦᱚᱲ ᱱᱤᱭᱟᱹ ᱯᱟᱞᱚᱱ ᱦᱳᱱᱟ ᱪᱟᱦᱤᱭᱮ, ᱞᱮᱠᱤᱱ ᱵᱟᱵᱚᱱ ᱯᱟᱞᱚᱱ ᱮᱫᱟ᱾ ᱟᱨ ᱞᱮᱠᱤᱱ ᱱᱩᱠᱩ ᱠᱩᱲᱤ ᱠᱚᱠᱚ ᱡᱟᱶᱟᱭ ᱠᱚᱣᱟ, ᱚᱱᱟ 21 ᱨᱮᱫᱚ ᱠᱚ ᱢᱟᱱᱟᱣᱟ, ᱡᱟᱦᱟᱸᱭ ᱴᱷᱮᱱ ᱡᱟᱶᱟᱭ ᱫᱟᱲᱮᱭᱟᱜᱼᱟ, ᱚᱱᱟ ᱠᱚ ᱢᱟᱱᱟᱣ ᱜᱮᱭᱟ ᱱᱩᱠᱩ ᱫᱚ᱾ ᱛᱚ ᱤᱱᱟᱹ ᱠᱟᱛᱷᱟ ᱠᱟᱱᱟ, ᱥᱟᱹᱦᱤ ᱟᱨ ᱜᱟᱞᱟᱛ ᱵᱚᱱ ᱧᱮᱞ ᱴᱷᱤᱠᱟ ᱵᱚᱭᱦᱟ᱾ ᱤᱧ ᱟᱯᱮ ᱠᱚᱴᱷᱮᱱ ᱠᱳᱭ ᱫᱩᱥᱢᱟᱱᱤ ᱫᱚ ᱵᱟᱹᱱᱩᱜᱼᱟ, ᱤᱧ ᱫᱚ ᱥᱟᱢᱟᱡᱤᱠ ᱥᱚᱸᱜᱮ ᱛᱤᱧ ᱪᱟᱞᱟᱜ ᱠᱟᱱᱟ, ᱥᱚᱢᱟᱡᱽ ᱨᱤᱧ ᱛᱟᱦᱮᱱᱟ, ᱥᱚᱢᱟᱡᱽ ᱞᱟᱹᱜᱤᱫ ᱛᱤᱧ ᱨᱚᱲᱟ, ᱚᱱᱟᱛᱤᱧ ᱨᱚᱲ ᱮᱫᱟ ᱥᱚᱢᱟᱡᱽ ᱞᱟᱹᱜᱤᱫ᱾ ᱪᱮᱫᱟᱜ ᱥᱚᱢᱟᱡᱽ ᱛᱟᱞᱟᱧ ᱛᱟᱦᱮᱱᱟ, ᱥᱚᱢᱟᱡᱽ ᱛᱟᱞᱟᱨᱮ ᱵᱟᱹᱧ ᱨᱚᱲ ᱠᱷᱟᱡ ᱦᱤᱡᱩᱜ ᱠᱟᱱ ᱤᱧᱟᱹᱜ ᱥᱚᱢᱟᱡᱽ ᱫᱚ ᱪᱮᱠᱟ ᱵᱤᱠᱟᱥᱚᱜᱼᱟ? ᱮᱴᱟᱜ ᱫᱷᱚᱨᱚᱢ ᱞᱮᱠᱟᱛᱮᱢ ᱵᱤᱠᱟᱥᱟ, ᱮᱴᱟᱜ ᱤᱭᱟᱹ ᱞᱮᱠᱟᱛᱮᱢ ᱵᱤᱠᱟᱥᱟ, ᱚᱱᱟ ᱵᱟᱝ ᱴᱷᱤᱠᱚᱜᱼᱟ᱾ ᱛᱚ ᱟᱢᱟᱜ ᱥᱟᱱᱛᱷᱟᱞ ᱠᱟᱱᱟᱢ, ᱥᱟᱱᱛᱷᱟᱞ ᱡᱟᱹᱛᱤ ᱞᱮᱠᱟᱛᱮ ᱟᱢᱟᱜ ᱫᱷᱚᱨᱚᱢ ᱢᱮᱱᱟᱜ ᱛᱟᱢᱟ, ᱟᱢᱟᱜ ᱵᱤᱫᱷᱤ ᱦᱚᱸ ᱢᱮᱱᱟᱜ ᱛᱟᱢᱟ, ᱟᱢᱟᱜ ᱵᱤᱫᱷᱤ ᱵᱤᱫᱷᱟᱱ ᱦᱚᱸ ᱢᱮᱱᱟᱜ ᱛᱟᱢᱟ, ᱟᱢᱟᱜ ᱟᱹᱨᱤᱪᱟᱹᱞᱤ ᱡᱚᱛᱚᱣᱟᱜ ᱢᱮᱱᱟᱜ ᱛᱟᱢᱟ᱾ ᱚᱱᱟ ᱪᱷᱳᱲ ᱠᱟᱛᱮ ᱮᱴᱟᱜ ᱥᱮᱱ ᱪᱟᱞᱟᱜ ᱪᱮᱢ ᱪᱟᱞᱟᱜᱼᱟ ᱵᱷᱟᱭ? ᱟᱫᱚ ᱟᱞᱮ ᱫᱚ ᱱᱤᱭᱟᱹ ᱠᱚᱠᱚ ᱨᱚᱲᱮᱫ ᱠᱟᱱ, ᱱᱤᱭᱟᱹ ᱫᱚ ᱥᱚᱢᱟᱡᱽ ᱦᱤᱡᱩᱜ ᱠᱟᱱ ᱡᱩᱣᱟᱹᱱ ᱠᱚ ᱵᱩᱡᱷᱟᱹᱣ ᱫᱟᱲᱮᱭᱟᱜᱼᱟ ᱟᱨ ᱟᱯᱮ ᱯᱮ ᱵᱩᱡᱷᱟᱹᱣ ᱫᱟᱲᱮᱭᱟᱜᱼᱟ᱾ ᱱᱤᱭᱟᱹ ᱞᱮᱠᱟ ᱢᱤᱫ᱾ ᱢᱟ ᱛᱚᱵᱮ ᱟᱨᱵᱚᱱ ᱧᱟᱯᱟᱢᱟ ᱮᱴᱟᱜ ᱵᱷᱤᱰᱤᱭᱳ ᱨᱮ᱾ ᱱᱤᱭᱟᱹ ᱵᱷᱤᱰᱤᱭᱳ ᱟᱹᱰᱤ ᱢᱮᱦᱱᱚᱛ ᱛᱮ ᱵᱮᱱᱟᱣ ᱦᱩᱭ ᱠᱟᱱᱟ, ᱥᱟᱵᱥᱠᱨᱟᱭᱤᱵ ᱟᱨ ᱞᱟᱭᱤᱠ ᱫᱚ ᱟᱞᱚᱯᱮ ᱦᱤᱲᱤᱧᱟ᱾ ᱟᱨ ᱢᱟ ᱛᱚᱵᱮ᱾